ᱨᱤᱢᱤᱞ ᱠᱚᱢᱟ ᱧᱮᱞᱚᱜ ᱠᱟᱱᱟ, ᱫᱟᱜ ᱠᱚ ᱯᱟᱪᱮᱱ ᱦᱤᱡᱩᱜᱼᱟ᱾ ᱛᱚ ᱵᱟᱨᱭᱟ ᱥᱩᱠᱨᱤ ᱢᱮᱱᱟᱜ ᱠᱤᱱ ᱛᱟᱞᱮᱭᱟ, ᱛᱚ ᱦᱚᱯᱚᱱ ᱜᱮᱭᱟ ᱠᱤᱱ, ᱩᱱᱠᱤᱱ ᱥᱩᱠᱨᱤ ᱵᱟᱹᱧ ᱩᱢᱩᱞ ᱠᱟᱜ ᱠᱤᱱᱟ᱾ ᱛᱚ ᱩᱱᱠᱤᱱ ᱞᱟᱦᱟᱧ ᱟᱹᱜᱩ ᱪᱟᱵᱟ ᱠᱮᱫ ᱠᱤᱱᱟ᱾ ᱱᱤᱛᱚᱜ ᱫᱚ ᱱᱟᱦᱟᱜ ᱱᱚᱜᱼᱚᱭ ᱫᱚᱠᱟᱱ ᱥᱮᱫ ᱠᱷᱚᱱᱤᱧ ᱨᱩᱣᱟᱹᱲ ᱠᱟᱱᱟ ᱟᱨ ᱛᱮᱦᱮᱧ ᱫᱚ ᱱᱟᱦᱟᱜ ᱱᱚᱜᱼᱚ ᱱᱚᱣᱟ ᱡᱤᱞ ᱥᱟᱨᱮᱡ ᱮᱱᱟ᱾ When there's no more hope is left in me. ᱥᱟᱱᱟᱢ ᱠᱚᱜᱮ ᱡᱚᱦᱟᱨ, ᱟᱥᱚᱜ ᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮ ᱛᱟᱵᱚᱱᱟ ᱟᱨ ᱤᱧ ᱦᱚᱸ ᱱᱟᱦᱟᱜ ᱱᱚᱜᱼᱚᱭ ᱱᱟᱯᱟᱭ ᱜᱮ ᱢᱤᱱᱟᱹᱧᱟ᱾ ᱟᱨ ᱱᱤᱛᱚᱜ ᱫᱚ ᱱᱟᱦᱟᱜ ᱱᱚᱜᱼᱚᱭ ᱩᱢ ᱠᱷᱚᱱᱤᱧ ᱨᱩᱣᱟᱹᱲ ᱦᱮᱡ ᱜᱚᱫ ᱟᱠᱟᱱ ᱛᱟᱵᱚᱱᱟ᱾ ᱩᱢᱩᱜ ᱤᱧ ᱪᱟᱞᱟᱣ ᱞᱮᱱ ᱛᱟᱦᱮᱱᱟ ᱟᱨ ᱨᱚᱲ ᱛᱤᱧ ᱱᱟᱦᱟᱜ ᱯᱩᱨᱟᱹ ᱢᱟᱱᱮ ᱟᱞᱟᱫᱟ ᱟᱞᱟᱫᱟ ᱜᱮ ᱟᱸᱡᱚᱢᱚᱜ ᱠᱟᱱᱟ, ᱪᱮᱫᱟᱜ ᱥᱮ ᱢᱟᱫᱟᱜ ᱛᱤᱧ ᱱᱟᱦᱟᱜ ᱯᱩᱨᱟᱹ ᱜᱮ ᱵᱟᱭ ᱪᱟᱵᱟ ᱟᱠᱟᱱ ᱜᱮᱭᱟ᱾ ᱟᱨ ᱵᱟᱹᱦᱩ ᱫᱚ ᱱᱟᱦᱟᱜ ᱛᱟᱵᱚ ᱛᱮᱦᱮᱧ ᱫᱚ ᱠᱚᱞᱮᱡᱽ ᱥᱮᱫ ᱮ ᱪᱟᱞᱟᱜᱼᱟ ᱱᱟᱦᱟᱜ᱾ ᱟᱨ ᱪᱮᱫ ᱞᱟᱹᱜᱤᱫ ᱮ ᱪᱟᱞᱟᱜ ᱠᱟᱱᱟ ᱱᱟᱦᱟᱜ, ᱯᱟᱞᱮ ᱮᱠᱡᱟᱢ ᱢᱮᱱᱟᱜ ᱛᱟᱠᱚᱣᱟ ᱱᱟᱦᱟᱜ, ᱛᱚ ᱚᱱᱟ ᱠᱷᱟᱹᱛᱤᱨ ᱮ ᱪᱟᱞᱟᱜ ᱠᱟᱱᱟ᱾ ᱟᱨ ᱱᱚᱜᱼᱚᱭ ᱚᱱᱟ ᱫᱟᱠᱟ ᱠᱚᱧ ᱡᱚᱢ ᱨᱮᱰᱤ ᱠᱮᱜᱼᱟ ᱟᱨ ᱤᱧ ᱫᱚ ᱱᱟᱦᱟᱜ ᱠᱞᱟᱵᱽ ᱥᱮᱫ ᱤᱧ ᱪᱟᱞᱟᱜ ᱞᱟᱹᱜᱤᱫ ᱛᱟᱵᱚᱱᱟ᱾ ᱟᱨ ᱮᱱᱟᱝ ᱨᱮᱜᱮ ᱵᱟᱹᱦᱩ ᱫᱚ ᱱᱟᱦᱟᱜ ᱮᱱᱟᱝ ᱨᱮᱜᱮ ᱱᱟᱦᱟᱜ ᱩᱱᱤ ᱴᱨᱮᱱ ᱛᱮ ᱪᱟᱞᱟᱜᱼᱟᱭ ᱢᱮᱱᱛᱮ, ᱢᱮᱱᱠᱷᱟᱱ ᱞᱚᱜᱚᱱ ᱵᱟᱭ ᱞᱚᱜᱚᱱ ᱮᱱᱛᱮ ᱴᱨᱮᱱ ᱢᱟ ᱪᱟᱞᱟᱣᱮᱱᱟ, ᱛᱚ ᱵᱟᱥ ᱛᱮᱜᱮ ᱱᱟᱦᱟᱜ ᱮ ᱪᱟᱞᱟᱜᱼᱟ ᱱᱟᱦᱟᱜ᱾ ᱱᱚᱸᱰᱮ ᱠᱷᱚᱱ ᱜᱮ ᱱᱟᱦᱟᱜ ᱛᱮᱦᱮᱧᱟᱜ ᱵᱞᱚᱜ ᱫᱚᱧ ᱮᱦᱚᱵᱮᱜᱼᱟ᱾ ᱱᱤᱛᱚᱜ ᱫᱚ ᱱᱟᱦᱟᱜ ᱠᱞᱟᱵᱽ ᱛᱮᱧ ᱢᱚᱦᱰᱟ ᱩᱛᱟᱹᱨ ᱟᱠᱟᱱ ᱛᱟᱵᱚᱱᱟ ᱟᱨ ᱛᱟᱲᱟᱢ ᱛᱟᱲᱟᱢ ᱛᱮᱜᱮᱧ ᱪᱟᱞᱟᱜ ᱠᱟᱱᱟ, ᱪᱮᱫᱟᱜ ᱥᱮ ᱥᱟᱭᱠᱮᱞ ᱱᱟᱦᱟᱜ ᱛᱮᱦᱮᱧ ᱵᱟᱹᱦᱩᱭ ᱤᱫᱤᱭᱮᱜᱼᱟ, ᱠᱚᱞᱮᱡᱽ ᱥᱮᱱᱮ ᱪᱟᱞᱟᱜ ᱠᱟᱱᱟ᱾ ᱟᱨ ᱯᱷᱳᱱ ᱫᱚ ᱱᱟᱦᱟᱜ ᱵᱟᱹᱧ ᱮᱢᱟᱫᱮᱭᱟ ᱛᱮᱦᱮᱧ ᱫᱚ, ᱪᱮᱫᱟᱜ ᱥᱮ ᱱᱟᱦᱟᱜ ᱯᱷᱳᱱ ᱢᱟ ᱟᱞᱮ ᱯᱩᱨᱟᱹ ᱫᱚᱨᱠᱟᱨᱚᱜ ᱠᱟᱱᱟ ᱥᱮ, ᱟᱨ ᱚᱱᱟᱛᱮ ᱱᱟᱦᱟᱜ ᱵᱟᱹᱧ ᱮᱢᱟᱫᱮᱭᱟ᱾ ᱟᱨ ᱯᱷᱳᱱ ᱢᱟ ᱢᱤᱫᱴᱟᱝ ᱜᱮ ᱛᱟᱹᱞᱤᱧᱟ ᱱᱟᱦᱟᱜ᱾ ᱴᱟᱭᱤᱢ ᱱᱟᱦᱟᱜ ᱱᱚᱜᱼᱚᱭ 8ᱴᱟ ᱵᱟᱡᱟᱣ ᱜᱚᱫ ᱮᱱᱟ ᱟᱨ ᱞᱮᱴ ᱧᱚᱜ ᱠᱟᱱ ᱜᱮᱭᱟ ᱱᱟᱦᱟᱜ ᱛᱮᱦᱮᱧ ᱫᱚ᱾ ᱛᱚ ᱴᱷᱤᱠ ᱜᱮᱭᱟ ᱛᱟᱵᱚᱱ ᱱᱟᱦᱟᱜ, ᱨᱩᱣᱟᱹᱲ ᱠᱟᱛᱮ ᱱᱟᱦᱟᱜ ᱵᱚᱱ ᱨᱚᱯᱚᱲᱟ ᱱᱟᱦᱟᱜ᱾ ᱥᱟᱱᱟᱢ ᱠᱚ ᱤᱧ ᱯᱟᱥᱴᱟ ᱥᱮᱱ ᱠᱷᱚᱱ ᱦᱚᱸ ᱡᱚᱦᱟᱨ ᱜᱮ ᱱᱟᱦᱟᱜ᱾ ᱟᱨ ᱡᱚᱛᱚ ᱦᱚᱲ ᱪᱮᱫ ᱞᱮᱠᱟ ᱢᱮᱱᱟᱜ ᱯᱮ ᱛᱟᱵᱚᱱᱟ? ᱯᱟᱪᱷᱮ ᱱᱟᱯᱟᱭ ᱜᱮ ᱢᱮᱱᱟᱜ ᱯᱮᱭᱟ ᱟᱨ ᱟᱥᱚᱜ ᱟᱹᱧ ᱱᱟᱦᱟᱜ ᱱᱟᱯᱟᱭ ᱨᱮᱜᱮ ᱛᱟᱦᱮᱸ ᱠᱚᱜᱼᱟ ᱯᱮ᱾ ᱟᱨ ᱤᱧ ᱫᱚ ᱱᱟᱦᱟᱜ ᱛᱟᱵᱚᱱ ᱛᱮᱦᱮᱧᱟᱜ ᱵᱞᱚᱜ ᱨᱮᱫᱚ ᱱᱤᱛ ᱩᱛᱟᱹᱨ ᱟᱯᱮ ᱥᱟᱶ ᱤᱧ ᱧᱮᱯᱮᱞᱚᱜ ᱠᱟᱱᱟ᱾ ᱟᱨ ᱮᱱᱟᱝ ᱢᱟ ᱱᱟᱦᱟᱜ ᱛᱟᱵᱚᱱ ᱠᱚᱞᱮᱡᱽ ᱤᱧ ᱪᱟᱞᱟᱣ ᱧᱚᱜ ᱞᱮᱱᱟ, ᱛᱚ ᱨᱩᱣᱟᱹᱲ ᱠᱟᱹᱱᱟᱹᱧ ᱮᱱᱟᱝ ᱨᱮᱜᱮ ᱱᱟᱦᱟᱜ, 1 ᱵᱟᱡᱮ ᱥᱮᱱ᱾ ᱟᱨ ᱱᱤᱛᱚᱜ ᱱᱟᱦᱟᱜ ᱱᱚᱜᱼᱚᱭ 4ᱴᱟ ᱦᱩᱭᱱᱟ, ᱛᱚ ᱟᱡ ᱢᱟ ᱫᱚᱠᱟᱱᱮ ᱪᱟᱞᱟᱣ ᱮᱱᱟ᱾ ᱟᱨ ᱵᱤᱱ ᱩᱢ ᱛᱮᱜᱮ ᱛᱟᱦᱮᱱ ᱠᱚᱞᱮᱡᱽ ᱤᱧ ᱪᱟᱞᱟᱣ ᱞᱮᱱᱟ ᱥᱮ, ᱮᱱᱠᱷᱟᱱ ᱱᱤᱛ ᱱᱟᱦᱟᱜ ᱱᱚᱜᱼᱚᱭ 4 ᱵᱟᱡᱮ ᱥᱮᱱ ᱩᱢᱩᱜ ᱤᱧ ᱪᱟᱞᱟᱜ ᱠᱟᱱᱟ᱾ ᱫᱟᱜ ᱠᱚᱧ ᱞᱩ ᱦᱚᱴᱚ ᱠᱟᱜᱼᱟ ᱞᱟᱦᱟ, ᱟᱨ ᱱᱤᱛ ᱫᱚ ᱩᱢᱩᱜ ᱤᱧ ᱪᱟᱞᱟᱜ ᱠᱟᱱᱟ ᱱᱚᱜᱼᱚᱭ ᱛᱟᱨᱟ ᱥᱟᱵᱚᱱ ᱛᱤᱧ᱾ ᱟᱨ ᱱᱚᱜᱼᱚ ᱱᱚᱣᱟ ᱛᱟᱭ ᱱᱟᱦᱟᱜ ᱱᱚᱣᱟᱧ ᱤᱫᱤ ᱛᱟᱨᱟᱭᱮᱫ ᱛᱟᱭᱟ, ᱢᱟᱱᱮ ᱡᱤᱞ ᱟᱹᱠᱷᱨᱤᱧ ᱚᱠᱛᱚ ᱡᱟᱦᱟᱸᱭ ᱰᱨᱮᱥᱚᱜ ᱟᱭ ᱱᱟᱦᱟᱜ, ᱛᱚ ᱵᱟᱨᱭᱟᱧ ᱵᱮᱱᱟᱣ ᱟᱫᱮ ᱛᱟᱦᱮᱱᱟ ᱥᱮ, ᱢᱤᱫᱴᱟᱝ ᱫᱚ ᱱᱟᱦᱟᱜ ᱮ ᱤᱫᱤ ᱠᱟᱜᱼᱟ, ᱚᱱᱟ ᱫᱚᱧ ᱥᱟᱯᱷᱟ ᱞᱮᱫᱼᱟ ᱦᱚᱞᱟ, ᱟᱨ ᱱᱚᱣᱟ ᱦᱚᱞᱟᱭ ᱚᱸᱡᱽᱨᱟ ᱟᱹᱜᱩ ᱟᱠᱟᱫ ᱠᱷᱟᱹᱛᱤᱨ ᱱᱟᱦᱟᱜ ᱱᱚᱣᱟᱧ ᱤᱫᱤ ᱛᱚᱨᱟᱭᱮᱫᱼᱟ᱾ ᱟᱨ ᱨᱤᱢᱤᱞ ᱠᱚᱢᱟ ᱧᱮᱞᱚᱜ ᱠᱟᱱᱟ, ᱫᱟᱜ ᱠᱚ ᱯᱟᱪᱷᱮᱱ ᱦᱤᱡᱩᱜᱼᱟ, ᱛᱚ ᱩᱢ ᱦᱤᱡᱩᱜ ᱟᱹᱧ ᱱᱟᱦᱟᱜ ᱱᱤᱛ ᱫᱚ ᱞᱚᱜᱚᱱ ᱫᱷᱟᱨᱟ ᱜᱮ᱾ ᱟᱨ ᱠᱚᱞᱮᱡᱽ ᱠᱷᱚᱱ ᱦᱮᱡ ᱠᱟᱛᱮ ᱢᱟ ᱱᱟᱦᱟᱜ ᱠᱤᱪᱷᱤᱧ ᱡᱟᱹᱯᱤᱫ ᱧᱚᱜ ᱠᱮᱜᱼᱟ, ᱰᱷᱮᱨ ᱥᱤᱛᱩᱝ ᱠᱤᱫᱤᱧᱟ ᱛᱚ, ᱟᱨ ᱫᱩᱲᱩᱵ ᱵᱟᱲᱟ ᱮᱢᱟᱱ ᱛᱮᱢᱟᱱ ᱪᱮᱫ ᱠᱚᱪᱚᱧ ᱪᱤᱠᱟᱹ ᱠᱮᱜᱼᱟ, ᱤᱧ ᱦᱚᱸ ᱵᱟᱹᱧ ᱴᱷᱤᱠᱟᱹ ᱞᱮᱜᱼᱟ᱾ ᱤᱱᱠᱟᱹ ᱛᱮᱜᱮ ᱥᱚᱢᱚᱭ ᱠᱚᱦᱚᱸ ᱯᱟᱨᱚᱢ ᱪᱟᱵᱟᱭᱮᱱᱟ᱾ ᱟᱨ ᱱᱤᱛ ᱢᱟ ᱱᱟᱦᱟᱜ ᱱᱚᱜᱼᱚᱭ ᱟᱹᱭᱩᱵ ᱩᱛᱟᱹᱨ ᱮᱱᱟ᱾ ᱩᱢ ᱦᱮᱡ ᱞᱮᱱ ᱜᱤᱧ ᱱᱟᱦᱟᱜ ᱞᱟᱦᱟ, ᱟᱨ ᱤᱱᱟᱹ ᱯᱚᱨᱮ ᱢᱟ ᱱᱟᱦᱟᱜ ᱠᱩᱲᱤ ᱦᱚᱯᱚᱱᱟᱜ ᱠᱟᱹᱢᱤ ᱢᱟᱯᱮ ᱵᱟᱲᱟᱭ ᱜᱮ᱾ ᱥᱮᱛᱟᱜ ᱦᱚᱸ ᱩᱢ ᱵᱟᱹᱧ ᱫᱟᱲᱮᱭᱟᱜᱼᱟ, ᱠᱟᱹᱢᱤ ᱵᱟᱲᱟ ᱛᱮᱜᱮ ᱛᱚᱢ ᱰᱮᱨᱤᱜ, ᱡᱚᱜ ᱨᱟᱪᱟ ᱤᱥᱤᱱ ᱵᱟᱥᱟᱝ ᱠᱟᱹᱢᱤ ᱠᱚᱛᱮ ᱜᱮᱢ ᱰᱮᱨᱤᱜᱼᱟ, ᱪᱤᱠᱟᱹᱢ ᱠᱟᱹᱢᱤᱭᱟ? ᱛᱚ ᱮᱱᱠᱷᱟᱱ ᱤᱧ ᱵᱤᱱᱟᱹ ᱩᱢ ᱛᱮᱜᱮ ᱠᱚᱞᱮᱡᱽ ᱤᱧ ᱪᱟᱞᱟᱣ ᱞᱮᱱᱟ ᱟᱨ ᱦᱮᱡ ᱟᱠᱟᱱᱟᱹᱧ ᱱᱟᱦᱟᱜ ᱮᱱᱟᱝ ᱨᱮᱜᱮ᱾ ᱟᱨ ᱚᱱᱛᱮ ᱵᱟᱸᱫᱽ ᱩᱢ ᱥᱮᱱ ᱠᱷᱚᱱ ᱫᱚ ᱱᱟᱦᱟᱜ ᱤᱧ ᱨᱩᱣᱟᱹᱲ ᱦᱮᱡ ᱜᱚᱫ ᱟᱠᱟᱱ ᱛᱟᱵᱚᱱᱟ᱾ ᱛᱚ ᱤᱧ ᱵᱟᱸᱫᱽ ᱥᱮᱴᱮᱨ ᱮᱱᱟᱹᱧ ᱟᱨ ᱩᱢᱩᱜ ᱠᱟᱱ ᱛᱟᱦᱮᱸᱫ, ᱮᱱᱮᱜᱮ ᱩᱢᱤᱧ ᱟᱬᱜᱚ ᱟᱠᱟᱱᱟ, ᱤᱱᱟᱹᱜ ᱛᱮᱜᱮ ᱨᱟᱴᱟ ᱯᱟᱴᱟ ᱫᱟᱜ ᱮ ᱧᱩᱨ ᱜᱚᱫ ᱠᱮᱫᱼᱟ ᱱᱟᱦᱟᱜ᱾ ᱛᱚ ᱫᱟᱜ ᱛᱩᱞᱩᱡ ᱜᱮ ᱦᱚᱨᱚᱵᱚᱨᱚᱧ ᱩᱢ ᱜᱚᱫ ᱮᱱᱟ ᱱᱟᱦᱟᱜ ᱟᱨ ᱚᱲᱟᱜ ᱤᱧ ᱦᱮᱡ ᱮᱱᱟ᱾ ᱟᱨ ᱚᱲᱟᱜ ᱨᱮᱢᱟ ᱚᱠᱚᱭ ᱦᱚᱸ ᱵᱟᱠᱚ ᱛᱟᱦᱮᱸ ᱞᱮᱱᱟ, ᱯᱟᱨᱠᱚᱢ ᱠᱚᱦᱚᱸ ᱵᱟᱹᱧ ᱩᱢᱩᱞ ᱦᱚᱴᱚ ᱟᱠᱟᱫ ᱛᱟᱦᱮᱱᱟ᱾ ᱛᱚ ᱢᱤᱫᱴᱟᱝ ᱡᱷᱤ ᱛᱟᱦᱮᱸ ᱞᱮᱱᱟᱭ ᱟᱨ ᱟᱞᱮ ᱚᱲᱟᱜ ᱥᱩᱨ ᱨᱤᱱᱤᱡ, ᱛᱚ ᱩᱱᱤ ᱡᱷᱤ ᱜᱮ ᱱᱟᱦᱟᱜ ᱯᱟᱨᱠᱚᱢ ᱠᱚᱫᱚ ᱩᱢᱩᱞ ᱦᱟᱛᱟᱲ ᱟᱠᱟᱫ ᱛᱟᱦᱮᱱᱟᱭ᱾ ᱯᱟᱨᱠᱚᱢ ᱥᱩᱢᱩᱝ ᱜᱮ ᱵᱟᱦᱨᱮ ᱨᱮᱫᱚ ᱛᱟᱦᱮᱸᱜᱼᱟ ᱟᱨ ᱡᱟᱦᱟᱱᱟᱜ ᱫᱚ ᱱᱟᱦᱟᱜ ᱵᱟᱭ ᱛᱟᱦᱮᱸᱜᱼᱟ᱾ ᱟᱨ ᱱᱚᱜᱼᱚ ᱱᱚᱝᱠᱟ ᱱᱤᱛ ᱦᱚᱸ ᱱᱟᱜ ᱧᱩᱨᱮᱫ ᱜᱮ ᱧᱩᱨ ᱫᱚ, ᱵᱟᱭ ᱧᱮᱞ ᱧᱟᱢᱚᱜ ᱠᱟᱱᱟ ᱯᱟᱪᱷᱮ, ᱟᱹᱰᱤ ᱯᱩᱨᱩᱭ ᱯᱩᱨᱩᱭ ᱧᱩᱨᱮᱜᱼᱟᱭ᱾ ᱟᱨ ᱨᱤᱢᱤᱞ ᱛᱮᱢᱟ ᱱᱟᱦᱟᱜ ᱱᱚᱜᱼᱚ ᱱᱚᱝᱠᱟ ᱯᱩᱨᱟᱹ ᱫᱷᱩᱸᱛ ᱜᱮ ᱧᱮᱞ ᱦᱚᱪᱚ ᱟᱠᱟᱫᱼᱟᱭ᱾ ᱟᱨ ᱩᱢᱩᱞ ᱛᱮᱭᱟᱜ ᱡᱤᱱᱤᱥ ᱢᱟ ᱱᱟᱦᱟᱜ ᱡᱚᱛᱚᱱᱟᱜ ᱜᱤᱧ ᱩᱢᱩᱞ ᱟᱠᱟᱫᱼᱟ᱾ ᱛᱚ ᱵᱟᱨᱭᱟ ᱥᱩᱠᱨᱤ ᱢᱮᱱᱟᱜ ᱠᱤᱱ ᱛᱟᱞᱮᱭᱟ, ᱛᱚ ᱦᱚᱯᱚᱱ ᱜᱮᱭᱟ ᱠᱤᱱ, ᱩᱱᱠᱤᱱ ᱥᱩᱠᱨᱤ ᱵᱟᱹᱧ ᱩᱢᱩᱞ ᱟᱠᱟᱫ ᱠᱤᱱᱟ᱾ ᱛᱚ ᱩᱱᱠᱤᱱ ᱞᱟᱦᱟᱧ ᱟᱹᱜᱩ ᱠᱤᱱᱟ, ᱤᱱᱟᱹ ᱯᱚᱨᱮᱧ ᱪᱚᱸᱫᱟ ᱵᱟᱲᱟᱭᱟ ᱱᱟᱦᱟᱜ ᱫᱟᱠᱟ ᱠᱚ᱾ ᱱᱚᱜᱼᱚᱭ ᱛᱚ ᱱᱟᱦᱟᱜ 5:45 ᱦᱩᱭ ᱜᱚᱫ ᱮᱱᱟ ᱥᱮ, ᱮᱱᱠᱷᱟᱱ ᱩᱱᱠᱤᱱ ᱞᱟᱦᱟᱧ ᱟᱹᱜᱩ ᱠᱤᱱᱟ᱾ ᱦᱩᱰᱤᱧ ᱜᱮᱭᱟ ᱠᱤᱱ ᱛᱚ ᱱᱟᱦᱟᱜ, ᱮᱱᱠᱷᱟᱱ ᱫᱟᱜ ᱨᱮ ᱫᱚᱦᱚ ᱦᱚᱸ ᱵᱟᱝ ᱥᱟᱱᱟ ᱠᱟᱱᱟ, ᱟᱨ ᱫᱟᱜ ᱨᱮᱦᱚᱸ ᱵᱮᱥᱤ ᱵᱟᱞᱮ ᱫᱚᱦᱚ ᱠᱟᱜ ᱠᱤᱱᱟ, ᱵᱟᱠᱷᱟᱱ ᱟᱭᱳ ᱱᱟᱦᱟᱜ ᱵᱟᱹᱫᱽ ᱮ ᱪᱟᱞᱟᱣ ᱠᱟᱱᱟ, ᱦᱮᱡ ᱵᱟᱲᱟ ᱛᱮ ᱧᱮᱞᱤᱧ ᱠᱷᱟᱱᱮ ᱱᱟᱦᱟᱜ ᱞᱟᱹᱭᱟ ᱚᱲᱟᱜ ᱨᱮ ᱢᱮᱱᱟᱭ ᱨᱮᱦᱚᱸ ᱥᱩᱠᱨᱤ ᱠᱚᱦᱚᱸ ᱵᱟᱭ ᱩᱢᱩᱞ ᱟᱠᱟᱫ ᱠᱤᱱᱟ, ᱟᱨ ᱵᱟᱵᱟ ᱢᱟ ᱱᱟᱦᱟᱜ ᱵᱟᱹᱱᱩᱜ ᱮᱭᱟ, ᱛᱮᱦᱮᱧ ᱢᱟ ᱯᱟᱞᱮ ᱱᱟᱦᱟᱜ ᱮᱸᱫᱮ ᱯᱟᱛᱟᱭ ᱪᱟᱞᱟᱣᱮᱱ᱾ ᱥᱩᱠᱨᱤ ᱢᱟ ᱱᱟᱦᱟᱜ ᱱᱩᱠᱤᱱ, ᱱᱩᱭ ᱢᱤᱫᱴᱤᱝ ᱟᱨ ᱩᱱᱤ ᱢᱤᱫᱴᱤᱝ, ᱯᱩᱨᱟᱹ ᱠᱤᱱ ᱴᱮᱸᱴᱮᱫ ᱠᱟᱱᱟ, ᱨᱟᱜᱮᱫᱼᱟ ᱠᱤᱱ ᱫᱟᱜ ᱛᱮ, ᱫᱟᱜᱮᱫᱼᱟ ᱥᱮ, ᱛᱚ ᱱᱩᱠᱤᱱ ᱜᱮ ᱤᱫᱤ ᱞᱟᱦᱟ ᱠᱤᱱᱟᱹᱧ᱾ ᱟᱨ ᱥᱩᱠᱨᱤ ᱫᱚ ᱱᱟᱦᱟᱜ ᱤᱧ ᱟᱹᱜᱩ ᱜᱚᱫ ᱠᱮᱫ ᱠᱤᱱᱟ ᱚᱱᱛᱮ ᱠᱷᱚᱱᱟᱜ ᱫᱚ, ᱱᱚᱜᱼᱚᱭ ᱨᱳᱰ ᱡᱟᱯᱟᱜ ᱠᱩᱰᱟᱹᱢ ᱥᱮᱫ ᱨᱮ ᱱᱟᱦᱟᱜ ᱱᱚᱛᱮ ᱨᱮᱜᱮᱧ ᱛᱚᱞ ᱦᱟᱛᱟᱲ ᱠᱟᱜ ᱠᱤᱱᱟ᱾ ᱟᱨ ᱠᱷᱟᱹᱲ ᱢᱟ ᱱᱟᱦᱟᱜ ᱞᱮ ᱠᱷᱟᱹᱲ ᱠᱤᱱᱟ ᱦᱟᱱᱮ ᱡᱟᱦᱟᱸ ᱨᱮ ᱯᱳᱞᱴᱨᱤ ᱞᱮ ᱫᱚᱦᱚ ᱠᱚᱣᱟ ᱚᱸᱰᱮ, ᱛᱚ ᱚᱸᱰᱮ ᱞᱟᱦᱟ ᱠᱷᱟᱹᱞᱤ ᱞᱮᱱ ᱜᱮ ᱯᱳᱞᱴᱨᱤ ᱱᱟᱦᱟᱜ ᱞᱮ ᱩᱪᱟᱹᱲ ᱞᱮᱠᱚ ᱜᱮ, ᱤᱱᱟᱹ ᱯᱚᱨᱮ ᱱᱩᱠᱤᱱ ᱞᱮ ᱠᱷᱟᱹᱲ ᱠᱤᱱᱟ᱾ ᱟᱨ ᱱᱤᱛ ᱫᱚ ᱱᱟᱦᱟᱜ ᱩᱱᱤ ᱦᱚᱸ ᱵᱟᱭ ᱟᱹᱭᱩᱵ ᱩᱛᱟᱹᱨ ᱟᱠᱟᱱ ᱫᱚ, ᱱᱚᱛᱮ ᱨᱮᱜᱮ ᱠᱤᱱ ᱛᱟᱦᱮᱸ ᱦᱟᱛᱟᱲᱚᱜᱼᱟ᱾ ᱥᱮᱛᱟ ᱠᱚ ᱯᱟᱞᱮ ᱵᱟᱠᱚ ᱦᱚᱨᱚᱵᱚᱨᱚ ᱜᱚᱫ ᱠᱤᱱᱟ ᱱᱟᱦᱟᱜ, ᱱᱚᱛᱮ ᱨᱮᱠᱤᱱ ᱡᱟᱯᱟᱜ ᱦᱟᱛᱟᱲ ᱠᱚᱜᱼᱟ᱾ ᱟᱨ ᱱᱤᱛ ᱫᱚ ᱱᱟᱦᱟᱜ ᱱᱚᱜᱼᱚᱭ ᱨᱟᱪᱟ ᱥᱮᱱ ᱤᱧ ᱚᱰᱚᱠ ᱜᱚᱫ ᱟᱠᱟᱱᱟ᱾ ᱨᱟᱪᱟ ᱥᱮᱫ ᱫᱚ ᱤᱱᱠᱤ ᱢᱟᱨᱥᱟᱞ ᱫᱷᱟᱨᱟ ᱵᱩᱡᱷᱟᱹᱜ ᱠᱟᱱᱟ᱾ ᱟᱨ ᱱᱤᱛᱚᱜ ᱫᱚ ᱱᱟᱦᱟᱜ ᱥᱮᱸᱜᱮᱞ ᱤᱧ ᱡᱩᱞ ᱞᱮᱜᱮ᱾ ᱛᱮᱦᱮᱧ ᱢᱟᱭ ᱫᱟᱜᱮᱜᱼᱟ, ᱨᱟᱪᱟ ᱨᱮᱢᱟ ᱡᱩᱞ ᱵᱟᱭ ᱜᱟᱱᱚᱜᱼᱟ, ᱛᱚ ᱚᱲᱟᱜ ᱨᱮᱜᱮ ᱱᱟᱦᱟᱜ ᱤᱧ ᱡᱩᱞᱟ᱾ ᱛᱚ ᱡᱩᱞ ᱞᱮᱜᱤᱧ ᱞᱟᱦᱟ, ᱫᱟᱠᱟ ᱠᱚᱧ ᱪᱚᱸᱫᱟ ᱩᱛᱟᱹᱨ ᱜᱚᱫᱟ ᱱᱤᱛ ᱫᱚ᱾ ᱪᱟᱵᱟ ᱠᱮᱫ ᱠᱤᱱᱟ? ᱦᱮᱸ᱾ ᱛᱚ ᱮᱱᱟᱝ ᱛᱟᱦᱮᱱ ᱵᱟᱨᱭᱟ ᱥᱤᱢ ᱜᱮ ᱤᱫᱤ ᱞᱮᱫ ᱠᱤᱱᱟᱭ ᱥᱮ, ᱮᱱᱠᱷᱟᱱ ᱩᱱᱠᱤᱱ ᱫᱚ ᱱᱟᱦᱟᱜ ᱮ ᱟᱹᱠᱷᱨᱤᱧ ᱪᱟᱵᱟ ᱜᱚᱫ ᱟᱠᱟᱫ ᱠᱤᱱᱟ᱾ ᱛᱚ ᱟᱨᱦᱚᱸ ᱢᱤᱫᱴᱟᱝ ᱫᱚᱦᱲᱟ ᱛᱮ ᱤᱫᱤ ᱠᱮᱫᱮᱭᱟ ᱟᱨ ᱱᱚᱜᱼᱚᱭ ᱱᱟᱦᱟᱜ ᱮ ᱡᱷᱤᱡ ᱦᱚᱴᱚ ᱟᱠᱟᱫᱼᱟ ᱟᱨ ᱱᱚᱣᱟᱧ ᱤᱥᱤᱱ ᱞᱮᱜᱮ᱾ ᱱᱚᱜᱼᱚᱭ ᱱᱟᱦᱟᱜ ᱫᱟᱠᱟ ᱠᱚᱫᱚᱧ ᱪᱚᱸᱫᱟ ᱜᱚᱫ ᱟᱠᱟᱫ ᱛᱟᱵᱚᱱᱟ ᱱᱤᱛ ᱜᱮ, ᱟᱨ ᱟᱭᱳ ᱦᱚᱸ ᱱᱟᱦᱟᱜ ᱵᱟᱹᱫᱽ ᱠᱷᱚᱱᱟᱜ ᱱᱚᱜᱼᱚᱭ ᱱᱤᱛᱚᱜ ᱜᱮ ᱦᱤᱡᱩᱜ ᱠᱟᱱᱟ, 6ᱴᱟ ᱥᱟᱰᱮᱭᱮᱱᱟ᱾ ᱟᱨ ᱟᱡ ᱫᱚ ᱱᱟᱦᱟᱜ ᱩᱢᱩᱜ ᱜᱚᱫᱚᱜ ᱠᱟᱱᱟᱭ ᱱᱤᱛ ᱫᱚ, ᱢᱟᱱᱮ ᱰᱷᱮᱠᱚᱡ ᱨᱮᱜᱮ ᱩᱢᱩᱜ ᱠᱟᱱᱟᱭ ᱱᱟᱦᱟᱜ, ᱢᱟᱱᱮ 6ᱴᱟ ᱦᱩᱭᱱᱟ ᱥᱮ, ᱛᱮᱦᱮᱧ ᱫᱚ 6ᱴᱟ ᱛᱮᱜᱮ ᱟᱹᱰᱤ ᱧᱤᱫᱟᱹ ᱵᱩᱡᱷᱟᱹᱣ ᱜᱚᱫᱚᱜ ᱠᱟᱱᱟ᱾ ᱪᱮᱫᱟᱜ ᱜᱚᱴᱟᱭ ᱨᱤᱢᱤᱞ ᱟᱠᱟᱫᱼᱟ, ᱟᱨ ᱫᱟᱜ ᱢᱟ ᱮᱱᱮ ᱤᱱᱠᱟᱹ ᱠᱟᱹᱴᱤᱡ ᱠᱟᱹᱴᱤᱡ ᱫᱟᱜ ᱵᱟᱲᱟ ᱠᱮᱫᱼᱟᱭ ᱥᱯᱨᱮ ᱞᱮᱠᱟ, ᱰᱷᱮᱨ ᱜᱮ ᱵᱟᱭ ᱫᱟᱜ ᱞᱮᱫᱼᱟ᱾ ᱟᱨ ᱚᱲᱟᱜ ᱨᱮᱜᱮᱧ ᱡᱩᱞ ᱟᱠᱟᱫᱼᱟ, ᱚᱱᱟ ᱠᱷᱟᱹᱛᱤᱨ ᱛᱮᱦᱮᱧ ᱨᱟᱪᱟ ᱨᱮᱦᱚᱸ ᱵᱟᱝ, ᱚᱲᱟᱜ ᱨᱮᱜᱮ᱾ ᱟᱨ ᱦᱮᱡ ᱛᱚᱨᱟ ᱱᱟᱦᱟᱜ ᱟᱡ ᱫᱚ ᱰᱷᱮᱠᱚᱡ ᱮ ᱪᱟᱞᱟᱣ ᱜᱚᱫ ᱮᱱᱟ, ᱩᱢ ᱯᱷᱟᱨᱪᱟᱹ ᱜᱚᱫᱚᱜ ᱠᱟᱱᱟᱭ ᱱᱟᱦᱟᱜ᱾ ᱟᱨ ᱫᱟᱠᱟ ᱢᱟᱧ ᱪᱚᱸᱫᱟ ᱟᱠᱟᱫ ᱜᱮᱭᱟ, ᱟᱨ ᱚᱲᱟᱜ ᱨᱮ ᱮᱱᱠᱷᱟᱱ ᱟᱹᱰᱤ ᱡᱳᱨ ᱫᱷᱩᱣᱟᱹ ᱜᱮ ᱵᱩᱡᱷᱟᱹᱣᱮᱫ ᱟᱹᱧ ᱛᱮᱦᱮᱧ ᱫᱚ ᱚᱲᱟᱜ ᱵᱷᱤᱛᱤᱨ ᱨᱮ ᱥᱮ, ᱟᱨ ᱯᱩᱨᱟᱹ ᱮᱥᱮᱫ ᱜᱮ ᱛᱟᱞᱮᱭᱟ ᱫᱟᱠᱟ ᱚᱲᱟᱜ ᱦᱚᱸ᱾ ᱟᱨ ᱫᱟᱠᱟ ᱢᱟ ᱱᱟᱦᱟᱜ ᱤᱧ ᱤᱥᱤᱱ ᱦᱩᱭ ᱜᱚᱫ ᱠᱮᱜᱼᱟ ᱱᱤᱛ ᱜᱮ, ᱟᱨ ᱩᱛᱩ ᱫᱚ ᱱᱟᱦᱟᱜ ᱟᱹᱣᱨᱤᱧ ᱪᱚᱸᱫᱟᱭᱟ, ᱛᱟᱺᱜᱤ ᱠᱟᱱ ᱛᱟᱹᱞᱤᱧᱟᱹᱧ ᱱᱟᱦᱟᱜ ᱫᱚᱠᱟᱱ ᱠᱷᱚᱱᱟᱜ ᱛᱤᱨᱮ ᱦᱤᱡᱩᱜ ᱠᱟᱱᱟᱭ᱾ ᱢᱟᱱᱮ ᱛᱮᱦᱮᱧ ᱫᱚ ᱵᱟᱨ ᱯᱮ ᱫᱚᱦᱲᱟ ᱛᱮ ᱥᱤᱢ ᱤᱫᱤ ᱠᱮᱫ ᱠᱚᱣᱟ ᱛᱚ, ᱟᱫᱚ ᱢᱮᱱᱮᱫᱼᱟᱭ ᱯᱟᱪᱮᱫ ᱱᱟᱦᱟᱜ ᱟᱹᱠᱷᱨᱤᱧ ᱟᱹᱠᱷᱨᱤᱧ ᱛᱮ ᱠᱤᱪᱷᱩ ᱜᱟᱱ ᱡᱤᱞ ᱥᱟᱨᱮᱡᱚᱜᱼᱟ ᱱᱟᱦᱟᱜ, ᱛᱚ ᱟᱞᱚᱢ ᱩᱛᱩ ᱦᱟᱱᱛᱟᱲᱟ᱾ ᱯᱷᱳᱱ ᱞᱮᱫ ᱛᱟᱦᱮᱱᱟᱭ ᱱᱤᱛ ᱜᱮ ᱱᱟᱦᱟᱜ᱾ ᱮᱱᱠᱷᱟᱱ ᱢᱤᱫᱴᱤᱡ ᱤᱨᱤᱞᱤᱧ ᱠᱚᱲᱟ ᱨᱤᱧ ᱯᱷᱳᱱ ᱞᱮᱫᱼᱟ, ᱟᱫᱚ ᱢᱮᱛᱟᱭ ᱠᱟᱹᱱᱟᱹᱧ, "ᱟᱢ ᱫᱟᱫᱟ ᱥᱟᱶ ᱨᱚᱯᱚᱲ ᱦᱚᱪᱚᱧ ᱢᱮ", ᱛᱚ ᱩᱱᱤ ᱠᱟᱛᱷᱟ ᱦᱚᱪᱚ ᱠᱤᱫᱤᱧᱟᱭ ᱱᱟᱦᱟᱜ᱾ ᱟᱫᱚᱧ ᱢᱮᱛᱟᱭ ᱠᱟᱱᱟ, "ᱟᱹᱰᱤ ᱜᱟᱱ ᱥᱤᱢᱮᱢ ᱤᱫᱤ ᱠᱮᱫ ᱠᱚᱫᱚ ᱛᱮᱦᱮᱧ ᱢᱟ, ᱢᱟᱲᱟᱝ ᱵᱟᱨᱭᱟ ᱤᱫᱤ ᱞᱮᱫ ᱠᱤᱱᱟ, ᱤᱱᱟᱹ ᱯᱚᱨᱮ ᱟᱨᱦᱚᱸ ᱢᱤᱫᱴᱟᱹᱝ, ᱤᱱᱟᱹ ᱯᱚᱨᱮ ᱟᱨᱦᱚᱸ ᱢᱤᱫᱴᱟᱹᱝ ᱤᱫᱤ ᱠᱮᱫᱮᱭᱟ᱾" ᱮᱱᱠᱷᱟᱱ ᱟᱫᱚᱧ ᱞᱟᱹᱭᱟ, "ᱱᱤᱛᱚᱜ ᱧᱤᱫᱟᱹ ᱦᱚᱸ ᱧᱤᱫᱟᱹᱭᱮᱱᱟ, ᱛᱚ ᱡᱤᱞ ᱪᱟᱵᱟᱜ ᱠᱟᱱᱟ ᱥᱮ ᱵᱟᱝᱟ, ᱵᱟᱝᱠᱷᱟᱱ ᱫᱟᱹᱞᱤᱧ ᱩᱛᱩ ᱦᱟᱱᱛᱟᱲᱮᱜᱼᱟ᱾" ᱟᱫᱚᱭ ᱞᱟᱹᱭᱟ, "ᱟᱞᱚᱢ ᱩᱛᱩ ᱦᱟᱱᱛᱟᱲᱟ, ᱯᱟᱪᱷᱮ ᱱᱟᱦᱟᱜ ᱥᱟᱨᱮᱡᱚᱜ ᱜᱮᱭᱟ᱾" ᱛᱚ ᱚᱱᱟ ᱪᱤᱠᱟᱹ ᱱᱟᱦᱟᱜ ᱩᱛᱩ ᱫᱚ ᱵᱟᱹᱧ ᱩᱛᱩ ᱦᱟᱱᱛᱟᱲᱮᱜᱼᱟ, ᱪᱮᱞᱟᱝ ᱠᱚᱜᱮᱧ ᱜᱟᱥᱟᱣ ᱥᱟᱹᱛ ᱦᱟᱱᱛᱟᱲᱟ, ᱥᱟᱥᱟᱝ ᱠᱚᱧ ᱨᱤᱫ ᱵᱟᱲᱟ ᱦᱟᱱᱛᱟᱲᱟ᱾ ᱟᱨ ᱤᱱᱟᱹᱜ ᱛᱮ ᱱᱟᱦᱟᱜ ᱟᱹᱜᱩᱭᱟ, ᱟᱫᱚ ᱱᱟᱦᱟᱜ ᱤᱧ ᱩᱛᱩ ᱜᱚᱫᱟ ᱡᱩᱫᱤ ᱥᱟᱨᱮᱡᱚᱜ ᱠᱷᱟᱱ, ᱟᱨ ᱵᱟᱝᱠᱷᱟᱱ ᱫᱚ ᱱᱟᱦᱟᱜ ᱛᱟᱭᱚᱢ ᱛᱮᱫᱚ ᱟᱫᱚ ᱫᱟᱹᱞ ᱜᱮ᱾ ᱱᱤᱛᱚᱜ ᱫᱚ ᱱᱟᱦᱟᱜ ᱱᱚᱜᱼᱚᱭ ᱫᱚᱠᱟᱱ ᱥᱮᱫ ᱠᱷᱚᱱᱤᱧ ᱨᱩᱣᱟᱹᱲ ᱠᱟᱱᱟ, ᱟᱨ ᱛᱮᱦᱮᱧ ᱫᱚ ᱱᱟᱦᱟᱜ ᱱᱚᱜᱼᱚ ᱱᱚᱣᱟ ᱡᱤᱞ ᱥᱟᱨᱮᱡ ᱮᱱᱟ, ᱟᱨ ᱠᱟᱴᱟ ᱱᱟᱦᱟᱜ ᱢᱮᱱᱟᱜᱼᱟ, ᱟᱨ ᱵᱚᱦᱚᱜ ᱢᱤᱫᱴᱟᱝ, ᱞᱟᱡ ᱠᱚᱫᱚ ᱵᱟᱹᱧ ᱟᱹᱜᱩ ᱞᱮᱜᱼᱟ᱾ ᱟᱨ ᱱᱚᱜᱼᱚ ᱱᱟ ᱵᱮᱱᱟᱜ ᱠᱟᱱᱟ ᱱᱟᱦᱟᱜ᱾ ᱱᱚᱛᱮ ᱨᱮ ᱱᱩᱭ ᱪᱷᱩᱴᱟᱹᱣ ᱠᱟᱱᱟᱭ᱾ ᱞᱟᱸᱜᱟ ᱜᱚᱫ ᱱᱟᱢ ᱵᱮᱱᱟᱣ ᱵᱮᱱᱟᱣ ᱛᱮ᱾ ᱱᱚᱛᱮ ᱟᱢ ᱯᱟᱹᱨᱤ ᱫᱩᱲᱩᱵ ᱢᱮ ᱱᱚᱰᱮ᱾ ᱦᱮᱸ? ᱥᱮᱸᱜᱮᱞ ᱥᱩᱨ ᱨᱮ᱾ ᱥᱮᱸᱜᱮᱞ ᱥᱩᱨ ᱨᱮ? ᱨᱮᱭᱟᱲᱮᱫ ᱢᱮᱭᱟ? ᱫᱩᱲᱩᱵ ᱢᱮ, ᱟᱢ ᱢᱮᱛᱟᱢ ᱠᱟᱹᱱᱟᱹᱧ᱾ ᱥᱮᱸᱜᱮᱞ ᱥᱩᱨ ᱨᱮ ᱫᱩᱲᱩᱵ ᱫᱚ ᱪᱮᱫ? ᱥᱮ ᱥᱮᱸᱜᱮᱞ ᱨᱤᱧ ᱫᱩᱲᱩᱵᱼᱟ ᱥᱮ ᱪᱮᱫ ᱮᱢ ᱞᱟᱹᱭᱮᱫᱼᱟ? ᱱᱚᱰᱮ ᱜᱮ, ᱤᱧ ᱡᱟᱦᱟᱸ ᱨᱤᱧ ᱫᱩᱲᱩᱵ ᱠᱟᱱᱟ ᱚᱸᱰᱮ᱾ ᱦᱮᱸ᱾ ᱟᱫᱚᱢ ᱚᱪᱚᱜᱼᱟ ᱛᱚᱵᱮ ᱥᱮᱧ ᱫᱩᱲᱩᱵᱼᱟ ᱚᱸᱰᱮ ᱫᱚ᱾ ᱚᱪᱚᱜᱼᱟ᱾ ᱡᱟᱭᱜᱟ ᱢᱮᱱᱟᱜ ᱜᱮᱭᱟ᱾ ᱟᱪᱪᱷᱟ, ᱴᱷᱤᱠ ᱜᱮᱧ ᱫᱩᱲᱩᱵ ᱠᱟᱱᱟ᱾ ᱟᱨ ᱮᱴᱟᱜᱟᱜ ᱢᱟ ᱪᱮᱫ ᱦᱚᱸ ᱵᱟᱢ ᱩᱛᱩ ᱟᱠᱟᱫ ᱛᱟᱵᱚᱱᱟ ᱛᱮᱦᱮᱧ ᱢᱟ᱾ ᱟᱪᱪᱷᱟ, ᱴᱷᱤᱠ ᱜᱮᱭᱟ, ᱢᱟ ᱞᱚᱜᱚᱱ ᱧᱚᱜ ᱤᱥᱤᱱ ᱛᱟᱵᱚᱱ ᱢᱮ ᱟᱨ ᱡᱚᱢ ᱦᱩᱭᱩᱜᱼᱟ, ᱥᱮ ᱪᱮᱫ? ᱦᱮᱸ? ᱨᱮᱸᱜᱮᱡ ᱠᱟᱱ ᱫᱚ? ᱥᱮ ᱵᱟᱭ ᱨᱮᱸᱜᱮᱡ ᱮᱫ ᱢᱮᱭᱟ? ᱦᱮᱸ? ᱵᱟᱝ᱾ ᱚ᱾ ᱛᱤᱱᱟᱹᱜ ᱧᱤᱫᱟᱹ ᱟᱠᱟᱱᱟ? ᱧᱤᱫᱟᱹ ᱜᱚᱫ ᱮᱱᱟ, ᱱᱚᱜᱼᱚᱭ 7:30 ᱦᱩᱭᱱᱟ᱾ ᱟᱨ ᱱᱤᱛ ᱫᱚ ᱱᱟᱜ ᱯᱩᱨᱟᱹ ᱫᱟᱠᱟ ᱡᱚᱢ ᱞᱤᱧ ᱫᱩᱲᱩᱵ ᱩᱛᱟᱹᱨ ᱟᱠᱟᱱᱟ᱾ ᱟᱨ ᱱᱩᱭ ᱛᱟᱨᱟᱭ, ᱱᱩᱭ ᱫᱚ ᱯᱩᱨᱟᱹ ᱡᱚᱢᱮ ᱮᱦᱚᱵ ᱟᱠᱟᱜᱼᱟ᱾ ᱡᱤᱞ ᱩᱛᱩ ᱥᱮ ᱞᱚᱜᱚᱱ ᱞᱚᱜᱚᱱᱤᱧ ᱡᱚᱢᱮᱜᱼᱟ, ᱚᱱᱟ ᱠᱷᱟᱹᱛᱤᱨ᱾ ᱠᱟᱹᱴᱤᱡ ᱫᱷᱟᱨᱟ ᱡᱤᱞ ᱥᱟᱨᱮᱡ ᱞᱮᱜᱼᱟᱭ, ᱥᱟᱨᱮᱡ ᱟᱹᱜᱩ ᱞᱮᱜᱼᱟᱭ ᱫᱚᱠᱟᱱ ᱠᱷᱚᱱᱟᱜ ᱛᱮᱦᱮᱧ ᱫᱚ, ᱢᱟᱱᱮ 400 ᱜᱨᱟᱢ ᱜᱟᱱ ᱯᱟᱞᱮ ᱥᱮ? 200 ᱜᱨᱟᱢ᱾ 200 ᱜᱨᱟᱢ? ᱤᱧ ᱫᱚ ᱰᱷᱮᱨ ᱜᱤᱧ ᱧᱮᱞ ᱠᱮᱜᱼᱟ, ᱡᱟᱸᱜᱟ ᱢᱮᱥᱟ ᱦᱮᱸ ᱥᱮ᱾ ᱟᱨ ᱡᱤᱞ ᱫᱚ ᱱᱟᱜ 200 ᱜᱨᱟᱢ ᱜᱟᱱ ᱜᱮ ᱛᱟᱦᱮᱸᱜᱼᱟ ᱯᱟᱞᱮ ᱠᱷᱟᱱ ᱫᱚ᱾ ᱟᱨ ᱵᱟᱨᱭᱟ ᱡᱟᱸᱜᱟ ᱢᱮᱥᱟ ᱱᱟᱞᱮ, ᱮᱱᱠᱷᱟᱱ ᱢᱟᱨᱟᱝ ᱢᱟᱨᱟᱝ ᱧᱚᱜ ᱜᱮ ᱛᱟᱦᱮᱸᱜᱼᱟ ᱡᱟᱸᱜᱟ, ᱮᱱᱠᱷᱟᱱ ᱚᱱᱟ ᱛᱮᱜᱮ ᱰᱷᱮᱨ ᱟᱠᱟᱱᱟ᱾ ᱟᱨ ᱱᱤᱛ ᱫᱚ ᱢᱟᱱᱮ ᱩᱛᱩ ᱠᱚ ᱤᱥᱤᱱ ᱮᱱᱟ ᱥᱮ, ᱟᱨ ᱠᱟᱨᱮᱱᱴ ᱢᱟ ᱚᱯᱷ ᱮᱱᱟ, ᱯᱩᱨᱟᱹᱭ ᱜᱷᱟᱲ ᱜᱷᱩᱲᱤᱜᱼᱟ᱾ ᱮᱱᱠᱷᱟᱱ ᱟᱫᱚ ᱚᱱᱟᱛᱮ ᱡᱚᱢ ᱠᱟᱛᱮ ᱱᱟᱜ ᱠᱩᱪᱩᱝ ᱵᱟᱲᱟ ᱠᱚᱜᱼᱟ ᱞᱮ᱾ ᱱᱩᱭ ᱢᱟ ᱱᱟᱜ ᱡᱟᱹᱯᱤᱫ ᱥᱟᱱᱟᱭᱮ ᱠᱟᱱ ᱜᱮᱭᱟ ᱯᱟᱞᱮ, ᱛᱮᱦᱮᱧ ᱪᱟᱞᱟᱣᱮᱱ ᱧᱤᱫᱟᱹ ᱢᱟ ᱱᱟᱜ ᱯᱩᱨᱟᱹ 1ᱴᱟᱭ ᱦᱮᱡ ᱟᱠᱟᱱᱟ᱾ 1 ᱵᱟᱡᱮ᱾ ᱟᱨ ᱫᱟᱠᱟ ᱠᱚ ᱢᱟᱛᱚ ᱱᱟᱦᱟᱜ ᱡᱚᱢ ᱵᱟᱲᱟ ᱜᱚᱫ ᱠᱮᱜᱼᱟ ᱞᱮ᱾ ᱛᱚ ᱱᱤᱛᱚᱜ ᱫᱚ ᱟᱡ ᱫᱚ ᱡᱟᱭᱜᱟ ᱟᱠᱟᱱᱟ ᱱᱟᱦᱟᱜ, ᱟᱨ ᱱᱤᱛᱚᱜ ᱫᱚ ᱤᱧᱟᱹᱜ ᱜᱮ ᱵᱟᱹᱨᱤ ᱫᱚ, ᱤᱧ ᱫᱚ ᱟᱹᱣᱨᱤ ᱱᱟᱦᱟᱜ ᱤᱧ ᱜᱤᱛᱤᱡ ᱜᱚᱫᱚᱜᱼᱟ᱾ ᱟᱨ ᱫᱟᱠᱟ ᱵᱤ ᱠᱟᱹᱱᱟᱹᱧ ᱥᱮ ᱰᱷᱮᱨ ᱧᱚᱜ, ᱛᱚ ᱚᱱᱟ ᱵᱟᱹᱭᱥᱟᱹᱣ ᱧᱚᱜ ᱦᱚᱪᱚᱣᱟᱜ ᱠᱟᱹᱱᱟᱹᱧ, ᱵᱟᱠᱷᱟᱡ ᱱᱟᱛᱮ ᱦᱤᱡᱩᱜ ᱞᱮᱠᱷᱟᱱ ᱱᱟᱦᱟᱜ ᱤᱧ ᱴᱷᱤᱠᱟᱹᱭᱟ ᱱᱟᱹᱰᱨᱤ ᱥᱮᱫ᱾ ᱟᱨ ᱛᱮᱦᱮᱧ ᱫᱚ ᱟᱞᱮ ᱥᱮᱫ ᱫᱚ ᱠᱟᱨᱮᱱᱴ ᱠᱚᱫᱚ ᱵᱟᱹᱱᱩᱜ ᱜᱮᱭᱟ ᱱᱟᱦᱟᱜ, ᱯᱩᱨᱟᱹ ᱢᱟᱱᱮ ᱜᱷᱟᱲ ᱜᱷᱩᱲᱤᱜᱼᱟ ᱥᱮ᱾ ᱟᱨ ᱪᱮᱫ ᱞᱮᱠᱟ ᱤᱭᱟᱹ ᱡᱟᱛᱨᱟ ᱥᱴᱮᱡᱽ ᱨᱮ ᱪᱮᱫ ᱞᱮᱠᱟ ᱵᱟᱹᱛᱤ ᱠᱚ ᱫᱷᱟᱞᱟᱯ ᱫᱷᱩᱞᱩᱯᱚᱜᱼᱟ ᱥᱮ, ᱚᱱᱮ ᱚᱱᱠᱟ ᱜᱮ ᱯᱩᱨᱟᱹ ᱵᱤᱞᱤᱫ ᱵᱤᱞᱤᱫ ᱮ ᱵᱤᱡᱽᱞᱤᱭᱮᱜᱼᱟ᱾ ᱮᱱᱠᱷᱟᱱ ᱫᱚ ᱱᱟᱦᱟᱜ ᱠᱟᱨᱮᱱᱴ ᱫᱚ ᱵᱟᱭ ᱦᱤᱡᱩᱜ ᱜᱮᱭᱟ᱾ ᱛᱚ ᱛᱮᱦᱮᱧ ᱫᱚ ᱱᱟᱦᱟᱜ ᱱᱤᱝᱠᱟᱹ ᱜᱮ᱾ ᱱᱤᱛ ᱫᱚ ᱧᱤᱫᱟᱹ ᱦᱚᱸ ᱧᱤᱫᱟᱹᱭᱮᱱᱟ ᱛᱚ, 9ᱴᱟ ᱦᱩᱭᱱᱟ ᱱᱚᱜᱼᱚᱭ ᱱᱤᱛ ᱡᱚᱢ ᱵᱟᱲᱟ ᱛᱮᱜᱮ᱾ ᱟᱨ ᱧᱟᱯᱟᱢ ᱟᱵᱚᱱ ᱱᱟᱦᱟᱜ ᱟᱨᱦᱚᱸ ᱱᱚᱝᱠᱟ ᱜᱮ ᱫᱚᱥᱟᱨ ᱵᱞᱚᱜ ᱨᱮ᱾ ᱢᱟ ᱛᱚᱵᱮ ᱠᱷᱟᱱ ᱛᱮᱦᱮᱧ ᱫᱚ ᱱᱤᱝᱠᱟᱹ ᱜᱮ, ᱡᱚᱛᱚ ᱦᱚᱲ ᱠᱚᱜᱮ ᱤᱧ ᱥᱮᱱ ᱠᱷᱚᱱ ᱡᱚᱦᱟᱨ᱾ ᱟᱨ ᱢᱟ ᱛᱚᱵᱮ, ᱵᱟᱭ ᱵᱟᱭ᱾ When there's no more hope is left in me.